ᱟᱭᱳ, ᱟᱭᱳ, ᱟᱭᱳ᱾ ᱩᱱᱤ ᱫᱚ ᱯᱩᱨᱟᱹ ᱯᱟᱹᱨᱠᱟᱹ ᱪᱟᱵᱟ ᱟᱠᱟᱱᱟᱭ᱾ ᱩᱱᱤ ᱫᱚ ᱞᱟᱢᱴᱟ ᱵᱟᱵᱟ ᱛᱟᱞᱮ, ᱞᱟᱢᱴᱟ ᱵᱟᱵᱟ ᱛᱟᱞᱮ ᱰᱤᱥᱴᱟᱵ ᱮᱫ ᱞᱮᱭᱟ ᱠᱷᱮᱞ ᱨᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱱᱟᱣᱟ ᱵᱷᱤᱰᱤᱭᱳ ᱨᱮ ᱦᱮᱡ ᱥᱮᱴᱮᱨ ᱟᱠᱟᱱᱟᱞᱤᱧ᱾ ᱵᱟᱰᱟᱭ ᱫᱟᱲᱮᱭᱟᱜ ᱠᱟᱱᱟ ᱯᱮ, ᱱᱤᱛᱚᱜ ᱫᱚ ᱱᱟᱦᱟᱜ ᱟᱹᱛᱩ ᱨᱮᱜᱮ ᱢᱮᱱᱟᱜ ᱞᱤᱧᱟ᱾ ᱟᱨ ᱟᱹᱛᱩ ᱨᱮᱢᱟ ᱵᱟᱰᱟᱭ ᱜᱮᱭᱟ ᱯᱮ, ᱠᱟᱹᱴᱤᱡ ᱪᱩᱞᱩᱝ ᱠᱟᱹᱢᱤ ᱠᱚ ᱛᱟᱦᱮᱱ ᱜᱮᱭᱟ, ᱵᱮᱥᱛᱚ ᱛᱟᱦᱮᱱ ᱜᱮᱭᱟ, ᱛᱚ ᱵᱮᱥ ᱞᱮᱠᱟ ᱵᱟᱹᱞᱤᱧ ᱵᱷᱤᱰᱤᱭᱳ ᱫᱟᱲᱮᱭᱟᱜ ᱜᱮᱭᱟᱞᱤᱧ᱾ ᱛᱚ ᱛᱟᱦᱚᱸ ᱠᱟᱹᱴᱤᱡ ᱪᱩᱞᱩᱝ ᱵᱷᱟᱹᱵᱤ ᱜᱮᱭᱟᱞᱤᱧ, ᱠᱟᱹᱴᱤᱡ ᱪᱩᱞᱩᱝ ᱟᱯᱮ ᱥᱟᱞᱟᱜ ᱨᱚᱯᱚᱲ ᱛᱟᱞᱟ ᱞᱤᱧ, ᱟᱯᱮ ᱥᱟᱞᱟᱜ ᱞᱟᱹᱭ ᱜᱮᱭᱟ ᱯᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱦᱳᱢ ᱴᱩᱨ ᱢᱤᱫᱴᱤᱡ ᱱᱟᱦᱟᱜ ᱵᱮᱥ ᱞᱮᱠᱟ ᱠᱚᱨᱟᱭᱟᱞᱤᱧ ᱱᱟᱦᱟᱜ᱾ ᱛᱚ ᱱᱚᱣᱟ ᱵᱷᱤᱰᱤᱭᱳ ᱨᱮᱜᱮ ᱱᱟᱦᱟᱜ ᱠᱚᱨᱟᱭᱟᱞᱤᱧ ᱵᱚᱫᱷᱮ ᱱᱟᱦᱟᱜ, ᱤᱧ ᱡᱮᱛᱮ ᱜᱮ ᱟᱥᱟᱭᱟᱹᱧ᱾ ᱟᱨ ᱡᱩᱫᱤ ᱵᱟᱹᱞᱤᱧ ᱠᱚᱨᱟᱣ ᱫᱟᱲᱮᱭᱟᱜ ᱠᱟᱱᱟᱞᱤᱧ, ᱟᱨ ᱢᱤᱫᱴᱤᱡ ᱵᱷᱤᱰᱤᱭᱳ ᱠᱷᱟᱹᱞᱤ ᱦᱳᱢ ᱴᱩᱨ ᱜᱮ ᱢᱤᱫᱴᱤᱡ ᱠᱚᱢᱯᱞᱤᱴᱞᱤ ᱟᱯᱮᱭᱟᱜ ᱰᱤᱢᱟᱱᱰ ᱨᱮᱜᱮ ᱛᱟᱦᱮᱸ ᱞᱮᱱᱟ᱾ ᱛᱚ ᱟᱹᱞᱤᱧ ᱦᱚᱸ ᱟᱹᱰᱤ ᱨᱟᱹᱥᱠᱟᱹ ᱢᱮᱱᱟᱜ ᱞᱤᱧᱟ ᱡᱮ ᱢᱤᱫᱴᱤᱡ ᱚᱲᱟᱜ ᱵᱮᱥ ᱞᱮᱠᱟ ᱵᱟᱹᱞᱤᱧ ᱢᱟᱱᱮ ᱫᱮᱠᱷᱟ ᱟᱠᱟᱫ ᱯᱮᱭᱟᱞᱤᱧ᱾ ᱟᱹᱞᱤᱧᱟᱜ ᱚᱲᱟᱜ ᱛᱚ ᱵᱮᱱᱟᱣ ᱟᱠᱟᱱᱟ, ᱫᱟᱫᱟ ᱛᱟᱠᱚ ᱵᱮᱥ ᱞᱮᱠᱟ ᱵᱮᱱᱟᱣ ᱟᱠᱟᱫ ᱠᱚ, ᱟᱹᱞᱤᱧ ᱫᱚ ᱠᱷᱟᱹᱞᱤ ᱛᱟᱦᱮᱱ ᱦᱚᱲ ᱠᱟᱱᱟᱞᱤᱧ᱾ ᱟᱨ ᱟᱞᱮ ᱱᱚᱰᱮ ᱪᱮᱫ ᱠᱚ ᱪᱤᱠᱟᱹᱭᱮᱫᱼᱟ ᱠᱚ, ᱚᱱᱟᱜᱮ ᱫᱮᱠᱷᱟᱣ ᱟᱯᱮ ᱠᱟᱱᱟᱞᱤᱧ᱾ ᱮᱠᱪᱩᱭᱮᱞᱤ ᱢᱤᱫᱴᱤᱡ ᱡᱤᱱᱤᱥ ᱫᱮᱠᱷᱟᱣ ᱞᱟᱹᱜᱤᱫ ᱟᱹᱜᱩᱭᱮᱱᱟ᱾ ᱚᱠᱟ ᱠᱮᱫᱮᱭᱟ ᱯᱮ ᱜᱩᱰᱩ? ᱮ ᱢᱟᱱᱤ! ᱢᱟᱨ, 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 ᱢᱟᱨ᱾ ᱢᱩᱥᱟ ᱠᱟᱹᱧ᱾ ᱜᱩᱰᱩ, ᱜᱩᱰᱩ? ᱜᱩᱰᱩ? ᱜᱩᱰᱩ ᱠᱟᱹᱧ? ᱱᱩᱭ ᱫᱚ ᱵᱚᱫᱢᱟᱥ᱾ ᱟᱨ ᱱᱤᱛᱚᱜ ᱟᱞᱮ ᱵᱷᱚᱞᱤᱵᱚᱞ ᱠᱷᱮᱞ ᱞᱟᱹᱜᱤᱫ ᱯᱞᱟᱱ ᱪᱟᱹᱞᱩ ᱟᱠᱟᱱᱟ᱾ ᱮ ᱢᱟᱱᱤ! ᱠᱟᱹᱧ? ᱱᱩᱜᱼᱱᱤ, ᱱᱩᱜᱼᱱᱤ᱾ ᱱᱩᱭ ᱫᱚ ᱡᱷᱟᱹᱨᱤ ᱠᱟᱱ ᱛᱤᱧᱟᱭ, ᱩᱱᱤᱜᱮ ᱜᱩᱰᱩ ᱜᱤᱫᱽᱨᱟᱹ ᱟᱹᱥᱩᱞ ᱟᱠᱟᱫ ᱠᱚᱣᱟᱭ ᱟᱹᱰᱤ ᱜᱟᱱ᱾ ᱚᱱᱟᱜᱮ ᱫᱮᱠᱷᱟ ᱟᱯᱮᱧ ᱵᱚᱞᱮ ᱠᱤ, ᱚᱱᱟ ᱠᱷᱟᱹᱛᱤᱨ ᱛᱮ ᱥᱮᱛᱟᱜ ᱯᱟᱭᱟᱨ ᱨᱮ ᱦᱮᱡ ᱮᱱᱟᱹᱧ᱾ ᱱᱤᱭᱟᱹ, ᱱᱤᱭᱟᱹ, ᱱᱤᱭᱟᱹ᱾ ᱱᱚᱜᱼᱚ ᱱᱟ ᱠᱚᱨᱮ ᱫᱟᱬᱟ ᱵᱟᱲᱟ ᱦᱚᱪᱚᱭᱮᱫ ᱠᱚᱣᱟᱭ᱾ ᱟᱨ ᱟᱹᱥᱩᱞ ᱟᱠᱟᱫ ᱠᱚᱣᱟ ᱠᱚ᱾ ᱵᱟᱯ ᱨᱮ᱾ ᱪᱚᱞᱚ᱾ ᱮᱭ᱾ ᱫᱮᱠᱷᱤ, ᱫᱮᱠᱷᱤ, ᱤᱧᱟᱹᱜ ᱛᱤᱨᱮ ᱢᱤᱫᱴᱤᱡ᱾ ᱪᱚ᱾ ᱱᱩᱠᱩ ᱫᱚ ᱞᱟᱹᱭ ᱜᱮᱭᱟ ᱠᱚ ᱵᱤᱞᱟᱹᱛᱤ ᱜᱩᱰᱩ ᱥᱮ ᱪᱤᱞᱤ᱾ ᱟᱭᱳ, ᱟᱭᱳ, ᱟᱭᱳ᱾ ᱪᱚ᱾ ᱦᱮᱸ, ᱦᱮᱸ, ᱪᱚᱞᱚ, ᱪᱚᱞᱚ, ᱪᱚᱞᱚ᱾ ᱟᱭᱳ᱾ ᱩᱱᱤ ᱫᱚ ᱯᱩᱨᱟᱹ ᱯᱟᱹᱨᱠᱟᱹ ᱪᱟᱵᱟ ᱟᱠᱟᱱᱟᱭ᱾ ᱟᱡ ᱨᱮᱱ ᱜᱤᱫᱽᱨᱟᱹ᱾ ᱞᱮᱴ ᱥᱮ? ᱟᱡ᱾ ᱟᱨ ᱱᱩᱠᱩ ᱫᱚ ᱱᱚᱰᱮ ᱵᱷᱚᱞᱤᱵᱚᱞ ᱦᱚᱸ ᱞᱮ ᱠᱷᱮᱞ ᱞᱟᱹᱜᱤᱫ ᱠᱚ ᱦᱚᱦᱚᱣᱟᱹᱧ ᱠᱟᱱᱟ ᱠᱚ᱾ ᱛᱚ ᱪᱚᱞᱚ, ᱤᱧ ᱦᱚᱸ ᱪᱟᱞᱟᱜ ᱞᱟᱹᱜᱤᱫ ᱵᱷᱚᱞᱤᱵᱚᱞ ᱠᱷᱮᱞ ᱞᱟᱹᱜᱤᱫ᱾ ᱪᱟ, ᱪᱟ, ᱫᱚᱦᱚ ᱠᱟᱭ ᱢᱮ, ᱫᱚᱦᱚ ᱠᱟᱭ ᱢᱮ᱾ ᱱᱤᱭᱟᱹ ᱧᱮᱞ ᱯᱮ᱾ ᱮᱭ, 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 ᱮᱭ᱾ ᱪᱟ, ᱪᱟ᱾ ᱥᱮᱴᱟ ᱵᱚᱱᱫ ᱠᱚᱨ ᱫᱮ᱾ ᱵᱟᱥ᱾ ᱟᱞᱮ ᱠᱟᱹᱴᱤᱡ ᱪᱩᱞᱩᱝ ᱪᱟᱞᱟᱣ ᱞᱮᱜᱮ ᱞᱮ, ᱱᱤᱛᱚᱜ ᱵᱷᱚᱞᱤᱵᱚᱞ ᱠᱷᱮᱞᱳᱭᱟᱞᱮ᱾ ᱵᱷᱟᱹᱵᱤ ᱠᱟᱜᱼᱟ ᱞᱮ ᱠᱟᱹᱴᱤᱡ ᱪᱩᱞᱩᱝ ᱵᱷᱚᱞᱤᱵᱚᱞ᱾ ᱤᱧ ᱢᱟ ᱟᱹᱰᱤ ᱫᱤᱱ ᱠᱷᱚᱱ ᱵᱟᱝ ᱠᱷᱮᱞᱳ ᱠᱟᱹᱧ, ᱛᱟᱦᱚᱸ ᱵᱷᱟᱹᱵᱤ ᱤᱧ ᱠᱷᱮᱞᱳ ᱞᱟᱹᱜᱤᱫ ᱠᱟᱹᱴᱤᱡ ᱪᱩᱞᱩᱝ᱾ ᱮ ᱛᱚ ᱠᱷᱟᱹᱞᱤ, ᱦᱮᱸ? ᱤᱧ ᱞᱮᱠᱟ ᱦᱟᱨᱟᱭᱮᱱᱟᱭ ᱱᱩᱭ᱾ ᱦᱟᱭ ᱵᱟᱵᱟ, ᱦᱟᱭ, ᱦᱟᱭ, ᱦᱟᱭ᱾ ᱦᱟᱭ, ᱦᱟᱭ᱾ ᱦᱟᱭ ᱞᱟᱹᱭ ᱛᱟᱞᱟᱝ᱾ ᱦᱟᱭ, ᱦᱟᱭ, ᱦᱟᱭ᱾ ᱦᱟᱭ᱾ ᱵᱷᱚᱞᱤᱵᱚᱞ ᱠᱷᱮᱞ, ᱵᱷᱚᱞᱤᱵᱚᱞ᱾ ᱜᱩᱰᱩ ᱫᱚ ᱦᱟᱸᱰᱮ ᱫᱮᱠᱷᱟ ᱤᱫᱤ ᱠᱮᱫ ᱠᱤᱱ᱾ ᱱᱮ᱾ ᱟᱢ ᱪᱮᱫ ᱠᱟᱹᱢᱤᱭᱟᱢ ᱥᱮ? ᱦᱟᱯᱮ ᱤᱧ ᱠᱟᱹᱴᱤᱡ ᱪᱩᱞᱩᱝ ᱵᱷᱚᱞᱤᱵᱚᱞ ᱠᱷᱮᱞ ᱞᱟᱹᱜᱤᱫ ᱱᱩᱠᱩ ᱥᱟᱞᱟᱜ᱾ ᱛᱚ ᱯᱷᱟᱭᱱᱟᱞᱤ ᱠᱷᱮᱞ ᱞᱟᱹᱜᱤᱫ ᱦᱮᱡ ᱦᱩᱭ ᱟᱠᱟᱱᱟᱹᱧ᱾ ᱟᱨ ᱱᱚᱰᱮ ᱧᱮᱞ ᱛᱟᱵᱚᱱ ᱯᱮ, ᱫᱟᱫᱟ ᱛᱟᱠᱚ, ᱵᱷᱟᱹᱜᱽᱱᱟᱹ ᱠᱚᱲᱟ ᱛᱟᱠᱚ ᱫᱚ ᱡᱚᱛᱚ ᱯᱩᱨᱟᱹ ᱵᱷᱚᱞᱤᱵᱚᱞ ᱯᱩᱨᱟᱹ ᱢᱤᱫᱴᱤᱡ ᱢᱟᱴᱷ ᱵᱮᱱᱟᱣ ᱩᱛᱟᱹᱨ ᱟᱠᱟᱫᱼᱟ ᱠᱚ ᱱᱚᱰᱮ ᱯᱩᱨᱟᱹᱯᱩᱨᱤ᱾ এই, এ হচ্ছে আমার বড় টাইগার। এ কিসের? ᱳ ᱵᱟᱵᱟ, ᱯᱷᱳᱴᱳ ᱥᱩᱴ ᱪᱟᱹᱞᱩᱜ ᱠᱟᱱᱟ᱾ ᱟᱨ ᱦᱟᱱᱮ ᱫᱚ ᱠᱟᱹᱢᱤ ᱦᱚᱪᱚᱭ ᱠᱟᱱᱟ ᱠᱚ᱾ ᱛᱚ ᱪᱚᱞᱚ, ᱠᱟᱹᱴᱤᱡ ᱠᱟᱹᱴᱤᱡ ᱟᱯᱮ ᱥᱟᱞᱟᱜ ᱫᱮᱠᱷᱟ ᱟᱯᱮᱭᱟᱞᱤᱧ ᱱᱟᱦᱟᱜ᱾ ᱠᱟᱹᱴᱤᱡ ᱠᱟᱹᱴᱤᱡ ᱟᱜᱮ ᱠᱷᱮᱞᱳ ᱞᱮᱜᱮ ᱞᱮ ᱠᱟᱹᱴᱤᱡ ᱪᱩᱞᱩᱝ᱾ ᱤᱧ ᱦᱚᱸ ᱟᱹᱰᱤ ᱫᱤᱱ ᱠᱷᱚᱱ ᱵᱟᱝ ᱠᱷᱮᱞᱳ ᱠᱟᱹᱧ ᱱᱟᱦᱟᱜ, ᱵᱚᱛᱚᱨᱚᱜ ᱠᱟᱹᱱᱟᱹᱧ᱾ ᱠᱟᱹᱴᱤᱡ ᱠᱟᱹᱴᱤᱡ ᱜᱮ ᱱᱟᱦᱟᱜ ᱠᱷᱮᱞᱳᱭᱟᱹᱧ᱾ ᱮᱭ, ᱟᱯᱮ ᱦᱟᱨᱰ ᱜᱮ ᱵᱟᱯᱮ ᱠᱷᱮᱞᱳᱭᱟ ᱟᱯᱮ ᱫᱚ? ᱦᱮᱸ? ᱥᱮ ᱯᱩᱨᱟᱹ ᱥᱤᱨᱤᱭᱟᱥ ᱞᱮᱠᱟ ᱠᱷᱮᱞᱳᱭᱟ ᱯᱮ? ᱥᱤᱨᱤᱭᱟᱥ ᱞᱮᱠᱟ ᱜᱮ ᱥᱮ ᱯᱚᱭᱮᱱᱴ ᱣᱟᱞᱟ? ᱮ ᱵᱟᱵᱟ ᱨᱮ᱾ ᱭᱟ, ᱤᱧ ᱫᱚ ᱦᱟᱲᱟᱢ ᱦᱚᱲ᱾ ᱛᱚ ᱪᱚᱞᱚ, ᱥᱟᱶᱛᱮ ᱛᱟᱦᱮᱱ ᱯᱮ, ᱠᱟᱹᱴᱤᱡ ᱠᱟᱹᱴᱤᱡ ᱱᱟᱦᱟᱜ ᱫᱮᱠᱷᱟᱣ ᱟᱯᱮ ᱠᱟᱹᱱᱟᱹᱧ᱾ ᱢᱟᱨᱚ᱾ ᱟᱢ ᱱᱩᱭ ᱠᱟᱱᱟᱢ᱾ ᱵᱟᱥ, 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 ᱴᱷᱤᱠ᱾ ᱯᱟᱸᱡᱟᱭ ᱯᱮ᱾ ᱵᱟᱥ᱾ ᱟᱣᱩᱴ ᱵᱚᱞ᱾ ᱟᱭᱳ᱾ ᱞᱟᱢᱴᱟ ᱵᱟᱵᱟ ᱛᱟᱞᱮ, ᱞᱟᱢᱴᱟ ᱵᱟᱵᱟ ᱛᱟᱞᱮ ᱰᱤᱥᱴᱟᱵ ᱮᱫ ᱞᱮᱭᱟ ᱠᱷᱮᱞ ᱨᱮ᱾ ᱟᱞᱮ ᱯᱩᱨᱟᱹ ᱫᱟᱲᱮ ᱨᱮᱜᱮ ᱢᱮᱱᱟᱜ ᱞᱮᱭᱟ᱾ ᱩᱱᱠᱩ ᱠᱷᱮᱞᱮᱜᱼᱟ ᱠᱚ, ᱩᱱᱠᱩ ᱛᱟᱞᱟᱨᱮ ᱱᱩᱭ ᱢᱤᱫᱴᱟᱝ᱾ ᱮᱭ, ᱱᱚᱣᱟ ᱫᱚ ᱜᱩᱲᱤᱭᱟ᱾ ᱯᱩᱨᱟᱹ ᱤᱧ ᱱᱚᱰᱮ ᱡᱚᱴᱮᱫ ᱟᱠᱟᱫ ᱤᱧ᱾ ᱱᱚᱜᱼᱚᱭ, ᱤᱧ ᱱᱚᱝᱠᱟ ᱢᱮᱱᱟᱧᱟ, ᱤᱧᱟᱹᱜ ᱡᱟᱸᱜᱟ ᱱᱚᱰᱮ ᱢᱩ ᱨᱮ ᱮᱠᱟᱛᱨᱮ᱾ ᱮᱭ, ᱢᱚᱱᱚ᱾ ᱯᱨᱮᱠᱴᱤᱠᱟᱞ᱾ ᱢᱤᱰᱤᱞ ᱛᱮ ᱟᱢᱟᱜ ᱠᱮᱢᱮᱨᱟ ᱪᱮ ᱨᱤᱵᱷᱤᱭᱩ, ᱨᱤᱵᱷᱤᱭᱩ᱾ ᱭᱮ ᱵᱚᱞ, 24᱾ ᱨᱩᱫᱨᱟ ᱧᱮᱞᱮ ᱢᱮ, ᱯᱩᱨᱟᱹ ᱛᱟᱞᱟᱨᱮ ᱫᱩᱲᱩᱵ ᱟᱠᱟᱱᱟᱭ᱾ ᱩᱱᱤ ᱥᱟᱞᱟᱜ, ᱮ, ᱨᱩᱣᱟᱹ ᱦᱮᱡ ᱮᱱᱟ᱾ ᱮᱭ, ᱦᱟᱯᱮ᱾ ᱮ, ᱩᱱᱤ ᱦᱚᱦᱚᱭ ᱢᱮ ᱠᱟᱹᱴᱤᱡ, ᱠᱩᱲᱤ ᱠᱟᱛᱮ ᱦᱚᱦᱚᱭ ᱢᱮ᱾ ᱨᱩᱫᱨᱟ᱾ ᱟᱢ ᱤᱭᱟᱹᱭ ᱢᱮ, ᱛᱤ ᱤᱭᱟᱹᱭ ᱢᱮ᱾ ᱟᱪᱪᱷᱟ᱾ ଆମର ଗେମ୍। ଆସ, ଆସ, ଯାଅ କାକୁ, ଯାଅ। ᱫᱟᱲᱮᱭᱟᱜ ᱠᱷᱟᱱ ᱫᱚᱠᱚ ᱫᱟᱲᱮᱭᱟᱜᱼᱟ, ᱞᱮᱵᱩᱞ ᱦᱚᱪᱚ ᱟᱠᱚᱢ᱾ ᱦᱳᱭ, ᱦᱳᱭ᱾ ᱩᱱᱤ, ᱩᱱᱤ᱾ ᱟᱨᱮ ᱵᱚᱰᱤ ᱫᱮᱠᱷᱟᱭ᱾ ᱟᱭᱳ᱾ ᱥᱮᱛᱟᱜ ᱵᱮᱲᱟ ᱢᱟ ᱧᱮᱞᱮᱫ ᱛᱟᱦᱮᱸᱫ ᱯᱮ ᱡᱷᱚᱛᱚ ᱦᱚᱲ ᱠᱷᱮᱞᱮᱫ ᱛᱟᱦᱮᱸᱫ ᱠᱚ, ᱟᱹᱰᱤ ᱫᱤᱱ ᱯᱚᱨᱮ ᱠᱷᱮᱞ ᱧᱟᱢ ᱠᱮᱜᱼᱟ ᱠᱚ ᱛᱚ, ᱟᱨ ᱵᱟᱠᱚ ᱥᱟᱢᱵᱲᱟᱣ ᱫᱟᱲᱮ ᱞᱮᱜᱼᱟ ᱠᱚ, ᱚᱱᱟ ᱠᱷᱟᱹᱛᱤᱨ ᱠᱷᱮᱞ ᱠᱮᱜᱼᱟ ᱠᱚ᱾ ᱟᱨ ᱱᱤᱛᱚᱜ ᱤᱧ ᱥᱟᱡ ᱥᱟᱯᱲᱟᱣ ᱠᱟᱛᱮ ᱨᱮᱰᱤ, ᱱᱤᱛᱚᱜ ᱫᱚ ᱠᱟᱹᱴᱤᱡ ᱪᱩᱞᱩᱝ ᱩᱰᱩᱠᱚᱜ ᱠᱟᱱᱟᱞᱤᱧ ᱵᱷᱟᱜᱽᱱᱟᱢ ᱠᱚᱲᱟ ᱥᱟᱞᱟᱜ, ᱵᱮᱝᱠ ᱨᱮ ᱠᱟᱹᱴᱤᱡ ᱪᱩᱞᱩᱝ ᱠᱟᱹᱢᱤ ᱢᱮᱱᱟᱜ ᱛᱟᱞᱮᱭᱟ᱾ ᱟᱭᱳ᱾ ᱦᱳᱭ, ᱟᱹᱞᱤᱧ ᱵᱟᱱᱟ ᱦᱚᱲ ᱥᱮᱱᱚᱜ ᱠᱟᱱᱟᱞᱤᱧ᱾ ᱟᱨ ᱥᱳᱱᱟ ᱫᱚ ᱪᱟᱞᱟᱣ ᱟᱠᱟᱱᱟᱭ ᱚᱯᱟ ᱥᱟᱞᱟᱜ, ᱢᱟᱱᱮ ᱟᱡ ᱦᱤᱞᱤ ᱥᱟᱞᱟᱜ᱾ ᱩᱱᱠᱤᱱ ᱫᱚ ᱪᱟᱞᱟᱣ ᱠᱟᱱᱟ ᱠᱤᱱ, ᱩᱱᱠᱤᱱ ᱦᱚᱸ ᱪᱮᱫ ᱠᱟᱹᱢᱤ ᱠᱚᱨᱮ ᱪᱟᱞᱟᱣ ᱠᱟᱱᱟ ᱠᱤᱱ᱾ ᱟᱨ ᱟᱹᱞᱤᱧ ᱱᱤᱛᱚᱜ ᱪᱟᱞᱟᱜ ᱠᱟᱱᱟᱞᱤᱧ ᱱᱟᱦᱟᱜ ᱵᱟᱱᱟ ᱦᱚᱲ᱾ ᱱᱤᱛᱚᱜ ᱜᱟᱹᱰᱤ ᱩᱰᱩᱠᱮᱜᱼᱟᱭ, ᱛᱚ ᱫᱮᱠᱷᱟᱭ ᱯᱮ ᱱᱟᱦᱟᱜ᱾ ᱦᱤᱨᱳ ᱠᱚᱲᱟ᱾ ᱛᱚ ᱯᱷᱟᱭᱱᱟᱞᱤ ᱥᱮᱴᱮᱨ ᱦᱩᱭ ᱠᱟᱱᱟᱞᱤᱧ᱾ ᱮᱠᱪᱩᱭᱮᱞᱤ ᱤᱧ ᱵᱷᱟᱹᱵᱤ ᱞᱤᱧ ᱵᱮᱝᱠ ᱨᱮ ᱠᱟᱹᱢᱤ ᱢᱮᱱᱟᱜᱼᱟ, ᱢᱮᱱᱠᱷᱟᱱ ᱵᱮᱝᱠ ᱨᱮᱫᱚ ᱵᱟᱝᱟ, ᱯᱳᱥᱴᱟᱞ ᱨᱮ, ᱯᱳᱥᱴ ᱚᱯᱷᱤᱥ ᱦᱮᱡ ᱠᱟᱱᱟᱞᱤᱧ, ᱵᱟᱞᱤᱭᱟᱯᱟᱞ, ᱱᱚᱣᱟ ᱫᱚ ᱵᱟᱞᱮᱥᱚᱨ ᱨᱮᱜᱮ ᱟᱨᱠᱤ᱾ ᱟᱨ ᱤᱧ ᱠᱟᱹᱴᱤᱡ ᱪᱩᱞᱩᱝ ᱛᱤᱸᱜᱩ ᱠᱟᱹᱱᱟᱹᱧ, ᱟᱨ ᱟᱞᱚᱯᱮ ᱞᱟᱹᱭᱟ ᱡᱟ ᱥᱤᱛᱩᱝ ᱵᱩᱡᱷᱟᱹᱜ ᱠᱟᱱᱟ ᱥᱮ ᱨᱟᱥᱛᱟ ᱨᱮ, ᱛᱚ ᱱᱚᱣᱟ ᱥᱤᱛᱩᱝ ᱩᱫᱽᱜᱟᱹᱨ ᱫᱤᱱ ᱨᱮ ᱵᱟᱦᱟᱨ ᱥᱮᱱ ᱵᱟᱝ ᱩᱰᱩᱠ ᱜᱮ ᱵᱮᱥᱴ᱾ ᱛᱚ ᱴᱷᱤᱠ ᱜᱮᱭᱟ, ᱪᱚᱞᱚ ᱱᱚᱰᱮ ᱠᱟᱹᱢᱤ ᱢᱮᱱᱟᱜᱼᱟ, ᱛᱟᱨᱯᱚᱨ ᱟᱨᱚ ᱵᱞᱚᱠ ᱨᱮ ᱪᱮᱫ ᱠᱚ ᱠᱟᱹᱢᱤ ᱢᱮᱱᱟᱜᱼᱟ ᱤᱧ ᱪᱮᱫ ᱦᱚᱸ ᱵᱟᱝ ᱵᱟᱲᱟᱭᱟᱹᱧ, ᱠᱷᱟᱹᱞᱤ ᱜᱚᱲᱚ ᱛᱮ ᱦᱮᱡ ᱠᱟᱹᱱᱟᱹᱧ᱾ ᱛᱟᱨᱯᱚᱨ ᱥᱳᱱᱟ ᱟᱨ ᱚᱯᱟ ᱢᱟ ᱩᱰᱩᱠ ᱠᱟᱱᱟ ᱠᱤᱱ ᱞᱟᱦᱟᱨᱮ, ᱛᱚ ᱯᱷᱳᱱ ᱟᱹᱞᱤᱧ ᱱᱟᱦᱟᱜ, ᱛᱟᱨᱯᱚᱨ ᱢᱤᱫ ᱥᱟᱶᱛᱮ ᱫᱮᱠᱷᱤ ᱚᱠᱟ ᱥᱮᱱ ᱫᱟᱬᱟᱱ ᱪᱟᱞᱟᱜ ᱠᱟᱱᱟᱞᱮ ᱥᱮ ᱵᱟᱝᱟ᱾ ᱮᱠᱪᱩᱭᱮᱞᱤ ᱛᱮᱦᱮᱧ ᱢᱟ ᱵᱟᱯᱞᱟ ᱨᱮ ᱪᱟᱞᱟᱣ ᱨᱮᱱᱟᱜ ᱠᱟᱛᱷᱟ ᱛᱟᱦᱮᱸ ᱞᱮᱱᱟ, ᱟᱨ ᱪᱟᱞᱟᱣ ᱪᱟᱞᱟᱜ ᱟᱞᱮ ᱱᱟᱦᱟᱜ ᱠᱟᱹᱴᱤᱡ ᱪᱩᱞᱩᱝ ᱞᱮᱴ ᱠᱟᱛᱮ ᱜᱮ᱾ ᱦᱚᱞᱟ ᱢᱟ ᱧᱮᱞᱮᱫ ᱛᱟᱦᱮᱸ ᱯᱮ ᱚᱸᱰᱮᱱᱟᱜ ᱢᱚᱬᱮ ᱯᱚᱧᱪᱟᱭᱮᱛᱟᱜ ᱠᱟᱹᱢᱤ ᱚᱱᱠᱟ ᱴᱷᱤᱠ ᱴᱷᱟᱠ ᱵᱮᱥ ᱵᱟᱝ ᱛᱟᱦᱮᱸ ᱞᱮᱱᱟ, ᱛᱚ ᱞᱚᱜᱚᱱ ᱜᱮ ᱵᱟᱝ ᱦᱩᱭᱩᱜ ᱠᱟᱱ ᱛᱟᱦᱮᱸᱫ, ᱛᱚ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱮ ᱛᱮᱦᱮᱧ ᱜᱮ ᱢᱟ ᱥᱮᱭ ᱞᱮᱴᱚᱜ ᱟᱠᱚ ᱱᱟᱦᱟᱜ, ᱛᱚ ᱛᱟᱨᱟᱥᱤᱧ ᱠᱚᱥᱮᱱ ᱪᱟᱞᱟᱣ ᱞᱮᱱᱟ ᱵᱮᱥ ᱞᱮᱠᱟ ᱥᱟᱡ ᱥᱟᱯᱲᱟᱣ ᱠᱟᱛᱮ᱾ ᱱᱤᱛᱚᱜ ᱩᱱᱤ ᱵᱷᱟᱜᱽᱱᱟᱢ ᱠᱚᱲᱟ ᱦᱮᱡ ᱞᱮᱠᱷᱟᱱ ᱜᱮ ᱛᱟᱨᱯᱚᱨ ᱟᱵᱟᱨ ᱩᱰᱩᱠᱚᱜ ᱟᱞᱮ ᱱᱟᱦᱟᱜ᱾ ᱱᱤᱛᱚᱜ ᱫᱚ ᱚᱠᱟ ᱥᱮᱱ? ᱱᱤᱛ ᱫᱚ ᱵᱮᱝᱠ ᱥᱮᱱ᱾ ᱚ ᱦᱚ, ᱵᱮᱝᱠ ᱨᱮ ᱪᱟᱞᱟᱜ᱾ ᱚ ᱦᱚ᱾ ᱥᱮᱱ, ᱵᱞᱚᱠ ᱥᱮᱱ ᱞᱟᱝ ᱪᱟᱞᱟᱜᱼᱟ᱾ ᱚ, ᱵᱞᱚᱠ, ᱵᱞᱚᱠ᱾ ᱢᱤᱫ ᱡᱟᱭᱜᱟ ᱞᱟᱹᱭᱟ ᱵᱮᱝᱠ, ᱢᱤᱫ ᱡᱟᱭᱜᱟ ᱞᱟᱹᱭᱟ ᱵᱞᱚᱠ᱾ ᱵᱷᱤᱛᱤᱨ ᱨᱮᱜᱮ ᱵᱮᱝᱠ ᱫᱚ ᱢᱮᱱᱟᱜᱼᱟ᱾ ᱟᱪᱪᱷᱟ, ᱟᱪᱪᱷᱟ, ᱵᱞᱚᱠ ᱵᱷᱤᱛᱤᱨ ᱨᱮᱜᱮ ᱵᱮᱝᱠ ᱢᱮᱱᱟᱜᱼᱟ᱾ ᱤᱧ ᱢᱟ ᱱᱚᱱᱛᱮ ᱨᱮᱱᱟᱜ ᱵᱮᱝᱠ ᱠᱚᱨᱮ, ᱵᱞᱚᱠ ᱠᱚᱨᱮ ᱵᱟᱝ ᱦᱮᱡ ᱠᱟᱹᱱᱟᱹᱧ, ᱛᱚ ᱧᱮᱞᱟᱹᱧ ᱱᱩᱭ ᱥᱟᱞᱟᱜ ᱚᱠᱟᱨᱮ ᱪᱮᱫ ᱠᱚ ᱢᱮᱱᱟᱜᱼᱟ᱾ ᱯᱩᱞᱤᱥ ᱥᱴᱮᱥᱚᱱ ᱠᱚᱨᱮ ᱫᱮᱠᱷᱟ ᱧᱟᱢ, ᱵᱟᱞᱤᱭᱟᱯᱟᱲ ᱯᱩᱞᱤᱥ ᱥᱴᱮᱥᱚᱱ ᱠᱚᱨᱮ᱾ ᱪᱮᱫ ᱞᱟᱹᱭ ᱠᱮᱜᱼᱟᱢ? ᱢᱮ ᱵᱟᱞᱤᱭᱟᱯᱟᱲ ᱯᱩᱞᱤᱥ ᱥᱴᱮᱥᱚᱱ ᱠᱚᱨᱮ ᱫᱮᱠᱷᱟ ᱧᱟᱢ᱾ ᱯᱩᱞᱤᱥ ᱥᱴᱮᱥᱚᱱ ᱠᱟᱱᱟ? ᱦᱳᱭ᱾ ᱚ, ᱱᱚᱣᱟᱴᱟᱜ ᱯᱩᱞᱤᱥ ᱥᱴᱮᱥᱚᱱ ᱠᱟᱱᱟ᱾ ᱮᱠᱪᱩᱭᱮᱞᱤ ᱯᱩᱞᱤᱥ ᱥᱴᱮᱥᱚᱱ ᱨᱮ ᱠᱚᱨᱟᱣ ᱞᱮᱠᱷᱟᱱ ᱵᱷᱤᱰᱤᱭᱳ ᱦᱮᱡ ᱠᱟᱛᱮ ᱫᱟᱞᱤᱧᱟ ᱠᱟᱱᱟ᱾ ᱪᱮᱫ ᱠᱚ ᱨᱩᱲᱤ ᱵᱤᱞᱤ᱾ ᱦᱳᱭ, ᱚᱱᱟ ᱠᱷᱟᱹᱛᱤᱨ ᱵᱟᱝ ᱫᱮᱠᱷᱟᱭ ᱜᱮᱭᱟ᱾ ᱮᱠᱪᱩᱭᱮᱞᱤ ᱱᱚᱣᱟ ᱫᱚ ᱯᱩᱞᱤᱥ ᱥᱴᱮᱥᱚᱱ ᱠᱟᱱᱟ᱾ ᱯᱩᱞᱤᱥ ᱥᱴᱮᱥᱚᱱ ᱛᱟᱭᱱᱚᱢ ᱨᱮ ᱟᱨ ᱦᱟᱱᱛᱮ ᱨᱮᱫᱚ ᱯᱳᱥᱴᱟᱞ ᱢᱮᱱᱟᱜᱼᱟ, ᱦᱟᱱᱛᱮ ᱨᱮ ᱦᱮᱰ ᱯᱳᱥᱴᱟᱞ ᱫᱚ᱾ ᱪᱚᱞᱚ ᱛᱚᱵᱮ᱾ ᱪᱚᱞᱚ, ᱪᱚᱞᱚ, ᱡᱟᱹᱥᱛᱤ ᱟᱞᱚᱢ ᱨᱚᱲᱟ, ᱯᱩᱨᱟᱹ ᱤᱧ ᱫᱚ ᱛᱤᱸᱜᱩ ᱛᱤᱧ ᱪᱟᱹᱞᱩᱭᱟ, ᱟᱢ ᱜᱮ᱾ ᱛᱤᱸᱜᱩ ᱛᱮ ᱪᱟᱹᱞᱩᱭᱟ᱾ ᱱᱚᱣᱟ ᱥᱤᱴ ᱱᱤᱛᱚᱜ ᱡᱚᱛᱚ ᱞᱚᱞᱚ ᱪᱟᱵᱟ ᱟᱠᱟᱱᱟ ᱱᱟᱦᱟᱜ, ᱱᱤᱛᱚᱜ ᱛᱟᱭᱱᱚᱢ ᱯᱩᱨᱟᱹ ᱥᱤᱡᱮ ᱪᱟᱵᱟᱜᱼᱟ᱾ ᱤᱧ ᱫᱚ ᱛᱤᱸᱜᱩ ᱠᱟᱛᱮᱧ ᱪᱟᱹᱞᱩᱭᱟ, ᱟᱢ ᱜᱮᱢ ᱫᱩᱲᱩᱵᱼᱟ ᱱᱟᱜ᱾ ᱤᱧ ᱫᱚ ᱥᱟᱹᱲᱤ ᱦᱚᱨᱚᱜ ᱠᱟᱹᱧ ᱟᱨ ᱤᱧᱟᱹᱜ ᱚᱵᱚᱥᱛᱟ ᱧᱮᱞ ᱫᱟᱲᱮᱭᱟᱜ ᱠᱟᱱᱟ ᱯᱮ, ᱦᱮᱞᱢᱮᱴ ᱠᱚ ᱠᱷᱩᱞᱟᱹᱣ ᱦᱚᱪᱚ ᱠᱟᱫᱤᱧᱟ ᱠᱚ ᱵᱮᱝᱠ ᱵᱷᱤᱛᱤᱨ ᱨᱮ, ᱚᱱᱟ ᱠᱷᱟᱹᱛᱤᱨ ᱛᱮ ᱯᱩᱨᱟᱹ ᱱᱚᱝᱠᱟ᱾ ᱵᱟᱵᱟᱨᱮ᱾ ᱟᱯᱮ ᱠᱟᱹᱴᱤᱡ ᱪᱩᱞᱩᱝ ᱱᱚᱣᱟ ᱥᱟᱵ ᱢᱮᱥᱮ᱾ ᱜᱟᱹᱰᱤ ᱠᱷᱩᱵ ᱡᱳᱨ ᱞᱚᱞᱚ ᱟᱠᱟᱱ ᱛᱟᱹᱞᱤᱧᱟ᱾ ᱢᱟ, ᱢᱟ, ᱫᱩᱲᱩᱵ ᱢᱮ ᱞᱚᱜᱚᱱ ᱞᱚᱜᱚᱱ᱾ ᱧᱮᱞᱮᱫ ᱟᱹᱧ ᱪᱮᱫ ᱚᱵᱚᱥᱛᱟ᱾ ᱱᱮ, ᱱᱮ, ᱥᱟᱵ ᱢᱮ ᱞᱚᱜᱚᱱ᱾ ᱥᱮᱭ ᱚᱱᱟ ᱜᱳᱞᱢᱟᱞ ᱢᱩᱵᱷᱤ ᱨᱮ ᱩᱭᱦᱟᱹᱨ ᱟᱠᱟᱫ ᱥᱮ, ᱚᱱᱠᱟ ᱢᱤᱫᱴᱟᱝ ᱢᱩᱵᱷᱤ ᱨᱮ ᱛᱟᱣᱟ ᱨᱮ ᱚᱡᱚᱭ ᱫᱮᱵᱜᱟᱱ ᱜᱳᱞᱢᱟᱞ ᱢᱩᱵᱷᱤ ᱨᱮ᱾ ᱪᱮᱫᱠᱟ ᱵᱩᱡᱷᱟᱹᱜ ᱠᱟᱱᱟ ᱥᱤᱛᱩᱝ ᱨᱮ? ᱢᱚᱡᱟ ᱵᱩᱡᱷᱟᱹᱜ ᱠᱟᱱᱟ? ᱚᱱᱛᱮ ᱨᱮᱫᱚ ᱠᱤᱱᱛᱩ ᱟᱹᱰᱤ ᱪᱮᱦᱨᱟ ᱦᱚᱭᱮᱫ ᱛᱟᱦᱮᱱᱟ᱾ ᱱᱚᱛᱮ ᱦᱚᱸ ᱦᱚᱭ ᱫᱚ ᱦᱚᱭ ᱜᱮᱭᱟ᱾ ᱜᱚᱡᱽᱨᱟ ᱫᱮᱭᱟ, ᱜᱚᱡᱽᱨᱟ᱾ ᱟᱨ ᱢᱤᱫᱴᱟᱝ᱾ ᱦᱳᱭ, ᱚᱱᱠᱟ ᱯᱩᱨᱟᱹ ᱢᱤᱫᱴᱮᱡ ᱜᱩᱱᱛᱷᱟᱹ ᱤᱫᱤ ᱢᱮ᱾ ᱱᱚᱝᱠᱟ, ᱱᱚᱝᱠᱟ ᱟᱠᱟ ᱠᱟᱜ᱾ ᱯᱟᱸᱪᱴᱟ᱾ ᱟᱨ ᱯᱟᱸᱪᱴᱤ᱾ ᱟᱨ ᱯᱟᱸᱪᱴᱤ ᱫᱤᱭᱚ᱾ ᱤᱧ ᱛᱮ ᱥᱟᱱᱛᱟᱲ ᱛᱮ ᱢᱮᱛᱟᱭ ᱠᱟᱱᱟ᱾ ᱪᱮᱫ? ᱜᱚᱴᱟ ᱫᱟᱬᱟᱱ ᱠᱟᱱᱟᱞᱮ, ᱯᱷᱟᱭᱱᱟᱞᱤ ᱢᱤᱫᱴᱤᱡ ᱡᱮ ᱞᱚᱥᱤ ᱫᱚᱠᱟᱱ ᱛᱮ ᱦᱮᱡ ᱟᱠᱟᱱᱟᱞᱮ᱾ ᱟᱨ ᱱᱩᱭ ᱫᱚ ᱱᱚᱰᱮ ᱵᱟᱭ ᱠᱩᱥᱤᱭᱟᱜ ᱜᱮᱭᱟ ᱥᱮ ᱪᱮᱫ? ᱞᱟᱹᱭ ᱠᱮᱜᱼᱟᱭ, "ᱤᱧ ᱫᱚ ᱵᱟᱝ ᱧᱩᱭᱟᱹᱧ", ᱚᱱᱟ ᱠᱷᱟᱹᱛᱤᱨ ᱵᱟᱞᱮ, ᱤᱧ ᱫᱚ ᱟᱞᱜᱟ ᱜᱤᱰᱤ ᱠᱟᱫᱮᱭᱟ᱾ ᱟᱨ ᱟᱞᱮ ᱯᱮ ᱦᱚᱲ ᱫᱚ ᱧᱩᱭ ᱞᱟᱹᱜᱤᱫ ᱞᱮ ᱱᱟᱦᱟᱜ᱾ ᱟᱨ ᱱᱚᱰᱮ ᱠᱟᱹᱴᱤᱡ ᱪᱩᱞᱩᱝ ᱠᱩᱥᱤᱜ ᱜᱮᱭᱟᱞᱤᱧ, ᱵᱟᱨ ᱦᱚᱲ ᱟᱹᱞᱤᱧ ᱠᱩᱥᱤᱜ ᱜᱮᱭᱟᱞᱤᱧ, ᱛᱚ ᱡᱚᱵᱚᱨᱡᱚᱥᱛᱤ ᱡᱷᱚᱛᱚ ᱦᱚᱲ ᱠᱚ ᱟᱬᱜᱚ ᱦᱚᱪᱚ ᱟᱠᱟᱫ ᱠᱚᱣᱟᱞᱤᱧ᱾ ᱟᱨ ᱡᱟ ᱥᱤᱛᱩᱝ ᱨᱮ, ᱢᱟᱱᱮ, ᱛᱮᱛᱟᱝ ᱜᱮ ᱵᱩᱡᱷᱟᱹᱜ ᱠᱟᱱᱟ, ᱛᱚ ᱠᱟᱹᱴᱤᱡ ᱪᱩᱞᱩᱝ ᱞᱚᱥᱥᱤ ᱠᱚ ᱧᱩ ᱞᱮᱠᱷᱟᱱ ᱮᱠᱴᱩ ᱵᱮᱥ ᱵᱩᱡᱷᱟᱹᱜᱼᱟ᱾ ᱤᱧ ᱢᱟ ᱟᱹᱰᱤ ᱡᱳᱨ ᱯᱩᱨᱟᱹ ᱫᱟᱜ ᱛᱮᱛᱟᱝ ᱛᱮᱦᱚᱸ ᱠᱩᱥᱤᱭᱟᱜᱼᱟ ᱠᱚ᱾ ᱦᱮᱸ, ᱱᱩᱭ ᱱᱟᱠᱤ ᱞᱚᱥᱥᱤ ᱛᱮ ᱠᱩᱥᱤᱭᱟᱜᱼᱟ᱾ ᱟᱞᱮ ᱞᱚᱥᱥᱤ ᱧᱩ ᱥᱟᱱᱟ ᱦᱮᱡ ᱞᱮᱠᱷᱟᱱ ᱫᱮᱠᱷᱟᱭ ᱯᱮ ᱤᱧ ᱱᱟᱦᱟᱜ᱾ ᱦᱳᱭ, ᱦᱮᱡ ᱦᱚᱪᱚᱣᱟᱱ ᱯᱮ, ᱠᱟᱹᱴᱤᱡ ᱪᱩᱞᱩᱝ ᱵᱨᱮᱠ᱾ ᱟᱨ ᱤᱧᱟᱹᱜ ᱧᱮᱞ ᱢᱮ, ᱯᱩᱨᱟᱹ ᱱᱚᱣᱟ ᱵᱟᱞ ᱵᱟᱞᱟᱛᱮ ᱱᱚᱣᱟ ᱥᱤᱸᱫᱩᱨ ᱠᱚ ᱡᱷᱚᱛᱚ ᱛᱩᱫ ᱥᱮᱫ ᱪᱟᱵᱟ ᱟᱠᱟᱱᱟ᱾ ᱦᱳᱭ᱾ ᱛᱚ, ᱯᱷᱟᱭᱱᱟᱞᱤ ᱦᱮᱡ ᱥᱮᱴᱮᱨ ᱟᱠᱟᱱᱟ᱾ ᱡᱚᱢ ᱠᱟᱛᱮ ᱞᱟᱹᱭ ᱢᱮ, ᱴᱷᱤᱠ ᱴᱷᱟᱠ, ᱢᱟᱱᱮ, ᱵᱮᱥ ᱢᱮᱱᱟᱜᱼᱟ ᱥᱮ ᱵᱟᱝ? ᱵᱟᱨᱭᱟ ᱵᱟᱨᱭᱟ ᱠᱚᱯ ᱮᱢᱟ ᱠᱟᱫᱤᱧᱟ ᱠᱚ᱾ ᱚᱠᱚᱭ ᱢᱤᱥ ᱟᱠᱟᱫᱮᱭᱟ ᱜᱚᱝᱠᱮ? ᱚ, ᱫᱤᱴᱟ ᱫᱤᱴᱟ ᱭᱟᱝᱠᱩ ᱜᱩᱴᱮ ᱜᱩᱴᱮ᱾ ᱩᱱᱤ ᱫᱚ ᱵᱟᱨᱭᱟ ᱯᱟᱭᱤᱯ ᱮᱢ ᱠᱟᱫᱮᱭᱟ᱾ ᱵᱮᱥ ᱵᱟᱝ ᱵᱩᱡᱷᱟᱹᱜ ᱠᱟᱱᱟ? ᱱᱚᱸᱰᱮ ᱫᱚ ᱠᱩᱥᱤ ᱜᱮᱭᱟᱞᱮ᱾ ᱯᱷᱟᱭᱱᱟᱞᱤ ᱚᱲᱟᱜ ᱛᱮ ᱥᱮᱴᱮᱨ ᱦᱩᱭ ᱟᱠᱟᱱᱟᱞᱮ᱾ ᱟᱨ ᱧᱮᱞ ᱛᱮ ᱢᱟᱱᱮ ᱱᱩᱭ ᱢᱟᱲᱟᱝ ᱤᱧ ᱥᱟᱞᱟᱜ ᱡᱚᱢᱮᱫ ᱛᱟᱦᱮᱱᱟᱭ᱾ ᱢᱟᱱᱮ ᱛᱤᱱᱟᱹᱜ ᱦᱤᱸᱥᱟᱹ ᱤᱫᱤ ᱠᱟᱱᱟᱭ ᱵᱟᱵᱟ, ᱟᱞᱚᱯᱮ ᱠᱩᱞᱤᱭᱟ᱾ ᱦᱚᱦᱚ ᱦᱚᱸ ᱵᱟᱭ ᱦᱚᱦᱚᱣᱟᱹᱧ ᱠᱟᱱᱟ᱾ ᱢᱟᱲᱟᱝ ᱤᱧ ᱵᱟᱠᱷᱟᱱ ᱵᱟᱭ ᱡᱚᱢᱮᱫ ᱛᱟᱦᱮᱱᱟ, ᱱᱚᱝᱠᱟ ᱛᱟᱦᱮᱸ ᱞᱮᱱᱟ᱾ ᱢᱟᱱᱮ ᱤᱧ ᱛᱤᱥ ᱡᱩᱫᱤ ᱦᱤᱡᱩᱜ ᱟᱹᱧ, ᱚᱱᱟ ᱫᱚ ᱟᱹᱞᱤᱧ ᱥᱟᱶᱛᱮ ᱥᱟᱶᱛᱮ ᱡᱚᱢ ᱮᱫᱟ᱾ ᱱᱤᱛᱚᱜ ᱞᱟᱹᱭᱟ, "ᱟᱢ ᱪᱮᱫ ᱵᱟᱝ ᱦᱤᱡᱩᱜ ᱠᱟᱱᱟᱢ ᱛᱚ ᱟᱫᱚ ᱵᱟᱝ ᱡᱚᱢᱟᱹᱧ?" ᱱᱤᱛᱚᱜ ᱫᱚ ᱟᱨ ᱪᱮᱫ ᱦᱚᱸ ᱯᱞᱟᱱᱤᱝ ᱵᱟᱹᱪᱩᱜ᱾ ᱱᱤᱛᱚᱜ ᱫᱚ ᱠᱟᱹᱴᱤᱡ ᱪᱩᱞᱩᱝ ᱡᱚᱢ ᱵᱟᱲᱟ ᱠᱟᱛᱮ ᱯᱷᱨᱮᱥ, ᱤᱧ ᱫᱚ ᱛᱩᱯᱩ ᱦᱩᱭ ᱟᱠᱟᱱᱟᱹᱧ, ᱤᱧ ᱫᱚ ᱯᱷᱨᱮᱥ ᱵᱟᱲᱟᱧ ᱠᱷᱟᱹᱞᱤ, ᱡᱚᱢᱟᱞᱮ, ᱠᱟᱹᱴᱤᱡ ᱪᱩᱞᱩᱝ ᱡᱤᱨᱟᱹᱣ ᱵᱟᱲᱟ ᱠᱟᱛᱮ ᱵᱟᱯᱞᱟ ᱞᱟᱹᱜᱤᱫ ᱚᱰᱚᱠ ᱞᱟᱹᱜᱤᱫ᱾ ᱛᱚ ᱡᱷᱚᱛᱚ ᱦᱚᱲ ᱫᱚ ᱩᱱᱠᱩ ᱫᱚ ᱟᱹᱣᱨᱤ ᱛᱩᱯᱩ ᱵᱟᱲᱟ ᱠᱟᱱᱟ ᱠᱚ, ᱩᱱᱠᱩ ᱱᱟᱦᱟᱜ ᱛᱩᱯᱩ ᱵᱟᱲᱟ ᱠᱟᱛᱮ ᱱᱟᱦᱟᱜ ᱥᱮᱱᱚᱜ ᱟᱠᱚ, ᱢᱟᱱᱮ ᱡᱷᱚᱛᱚ ᱦᱚᱲ ᱜᱮ ᱱᱟᱦᱟᱜ ᱥᱮᱱᱚᱜ ᱟᱞᱮ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱱᱚᱣᱟ ᱵᱷᱤᱰᱤᱭᱳ ᱠᱩᱥᱤ ᱠᱟᱜᱼᱟ ᱯᱮ, ᱟᱨ ᱡᱟᱹᱥᱛᱤ ᱵᱟᱹᱞᱤᱧ ᱥᱮᱬᱟᱭᱮᱫᱼᱟ ᱞᱤᱧ, ᱦᱩᱰᱤᱧ ᱥᱟ ᱵᱷᱤᱰᱤᱭᱳ ᱛᱟᱦᱮᱸ ᱞᱮᱱᱟ, ᱛᱟᱠᱤ ᱢᱟᱱᱮ ᱪᱮᱫ ᱞᱟᱹᱭᱟ ᱠᱚ, ᱠᱟᱹᱴᱤᱡ ᱪᱩᱞᱩᱝ ᱪᱮᱫ ᱠᱚ ᱠᱚᱨᱟᱣ ᱵᱟᱲᱟᱭᱮᱫ ᱛᱟᱦᱮᱱ ᱞᱮ, ᱛᱮᱦᱮᱧ ᱥᱮᱛᱟᱜ ᱨᱮ ᱪᱮᱫ ᱠᱚ ᱠᱚᱨᱟᱣ ᱟᱠᱟᱫ ᱞᱮ ᱧᱮᱞ ᱠᱮᱫ ᱛᱟᱦᱮᱱᱟ ᱯᱮ᱾ ᱟᱹᱰᱤ ᱫᱤᱱ ᱯᱚᱨᱮ ᱤᱧ ᱦᱚᱸ ᱦᱮᱡ ᱟᱠᱟᱱᱟᱹᱧ, ᱢᱟᱱᱮ ᱚᱱᱟ ᱡᱟᱦᱟᱸ ᱚᱲᱟᱜ ᱡᱮ ᱟᱞᱮ ᱯᱨᱚᱛᱤᱥᱴᱷᱟ ᱠᱮᱜᱼᱟ ᱞᱮ, ᱚᱱᱟ ᱯᱚᱨᱮ ᱜᱮ ᱵᱟᱹᱧ ᱦᱮᱡ ᱟᱠᱟᱱᱟᱹᱧ, ᱪᱷᱩᱴᱤ ᱵᱟᱝ ᱧᱟᱢᱮᱫ ᱛᱟᱦᱮᱱᱟᱹᱧ᱾ ᱛᱚ ᱱᱤᱛᱚᱜ ᱦᱮᱡ ᱟᱠᱟᱱᱟᱹᱧ, ᱟᱨ ᱱᱩᱭ ᱢᱟ ᱯᱚᱨᱚ ᱠᱤᱫᱤᱧᱟᱭ, ᱟᱞᱜᱟ ᱠᱤᱫᱤᱧᱟᱭ᱾ ᱟᱫᱚ ᱟᱹᱞᱤᱧ ᱫᱚ ᱱᱮᱛᱟᱨ ᱫᱤᱱ ᱨᱟᱜᱟᱭ ᱟᱞᱜᱟ᱾ ᱱᱟᱦᱟᱜ, ᱟᱸᱡᱚᱢᱟᱭ ᱢᱮ, ᱨᱟᱜᱟᱭ ᱱᱤᱛᱚᱜ ᱫᱚ ᱵᱟᱝ᱾ ᱵᱟᱝ ᱡᱚᱢ᱾ ᱴᱷᱤᱠ ᱜᱮᱭᱟ, ᱢᱟ ᱛᱚᱵᱮ ᱱᱚᱣᱟ ᱵᱷᱤᱰᱤᱭᱳ ᱫᱚ ᱢᱩᱪᱟᱹᱫ ᱠᱮᱫᱟᱹᱧ᱾ ᱵᱟᱝᱟ, ᱱᱩᱭ ᱫᱚ ᱡᱚᱢ ᱜᱮᱭᱟᱞᱮ, ᱡᱚᱢ ᱜᱮᱭᱟᱞᱮ, ᱤᱧ ᱫᱚ ᱫᱮᱨᱤ ᱠᱟᱹᱱᱟᱹᱧ ᱚᱱᱟ ᱠᱷᱟᱹᱛᱤᱨ ᱛᱮ᱾ ᱟᱫᱚ ᱯᱷᱮᱨ ᱥᱳᱢᱵᱟᱨ, ᱟᱢ ᱥᱳᱢᱵᱟᱨ ᱢᱟᱱᱮ? ᱦᱮᱸ? ᱛᱚ ᱢᱟ ᱛᱚᱵᱮ, ᱵᱟᱭ ᱵᱟᱭ, ᱴᱟᱴᱟ, ᱫᱮᱠᱷᱟ ᱵᱚᱱ ᱱᱮᱠᱥᱴ ᱵᱷᱤᱰᱤᱭᱳ ᱨᱮ, ᱛᱟᱦᱮᱱ ᱛᱟᱵᱚᱱ ᱯᱮ᱾ ᱟᱨ ᱡᱟᱹᱥᱛᱤ ᱵᱟᱹᱞᱤᱧ ᱜᱚᱦᱚᱲᱮᱜᱼᱟ ᱞᱤᱧ, ᱫᱮᱠᱷᱟ ᱵᱚᱱ ᱱᱟᱦᱟᱜ ᱟᱨ ᱢᱤᱫᱴᱮᱡ ᱵᱷᱤᱰᱤᱭᱳ ᱨᱮ᱾ ᱴᱟᱴᱟ ᱠᱚᱯᱮ᱾